ᱫᱤᱥ ᱦᱩᱫᱤᱥ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ ᱡᱚᱛᱚ ᱜᱟᱛᱮ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱞᱟᱹᱭᱟ ᱳᱭᱮᱥᱴ ᱵᱮᱝᱜᱚᱞ ᱨᱮᱱᱟᱜ ᱟᱵᱚᱣᱟᱜ ᱡᱟᱭᱜᱟ ᱡᱩᱢᱤ ᱨᱮᱱᱟᱜ ᱨᱮᱠᱚᱨᱰ ᱪᱤᱠᱟᱹ ᱛᱮᱵᱚᱱ ᱧᱮᱞ ᱫᱟᱲᱮᱭᱟᱜᱼᱟ ᱚᱱᱞᱟᱭᱤᱱ ᱠᱷᱚᱱ ᱫᱟᱜᱽ ᱱᱚᱢᱵᱚᱨ ᱟᱨ ᱠᱷᱚᱛᱤᱭᱟᱱ ᱱᱚᱢᱵᱚᱨ ᱛᱮ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱜᱟᱛᱮ ᱠᱚ, ᱟᱵᱚᱣᱟᱜ ᱢᱳᱵᱟᱭᱤᱞ ᱥᱠᱨᱤᱱ ᱨᱮ ᱠᱨᱳᱢ ᱵᱟᱠᱷᱟᱡ ᱜᱩᱜᱚᱞ ᱛᱮᱵᱚᱱ ᱪᱟᱞᱟᱜ ᱢᱟ᱾ ᱤᱧ ᱜᱩᱜᱚᱞ ᱪᱟᱞᱟᱜ ᱠᱟᱱᱟ᱾ ᱜᱩᱜᱚᱞ ᱪᱟᱞᱟᱣ ᱠᱟᱛᱮ ᱱᱚᱰᱮ ᱥᱟᱨᱪ ᱨᱮᱵᱚᱱ ᱚᱞ ᱢᱟ ᱵᱟᱝᱞᱟᱨ ᱵᱷᱩᱢᱤ᱾ ᱟᱨ ᱵᱚᱱ ᱥᱟᱨᱪ ᱢᱟ᱾ ᱜᱟᱛᱮ ᱠᱚ, ᱥᱟᱨᱪ ᱠᱮᱫᱟ᱾ ᱥᱟᱨᱪ ᱠᱟᱛᱮ ᱡᱟᱦᱟᱸ ᱯᱷᱟᱥᱴ ᱳᱭᱮᱵᱥᱟᱭᱤᱴ ᱦᱮᱡ ᱠᱟᱱᱟ, ᱚᱸᱰᱮ ᱜᱮᱵᱚᱱ ᱡᱚᱴᱮᱫ ᱢᱟ᱾ ᱡᱚᱴᱮᱫ ᱠᱤᱫᱟᱹᱧ᱾ ᱛᱚ ᱡᱚᱴᱮᱫ ᱠᱟᱛᱮ ᱱᱚᱰᱮ ᱜᱟᱛᱮ ᱠᱚ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱡᱮ ᱢᱚᱬᱮ ᱜᱚᱴᱮᱱ ᱢᱮᱱᱟᱜ ᱟᱠᱟᱫᱟ᱾ ᱛᱚ ᱯᱨᱚᱛᱷᱚᱢ ᱠᱷᱚᱡ ᱫᱤᱛᱤᱭᱚ ᱨᱮᱱᱟᱜ ᱵᱚᱱ ᱡᱚᱴᱮᱫ ᱢᱟ, ᱴᱷᱤᱠ ᱜᱮᱭᱟ, ᱡᱟᱦᱟᱸ ᱚᱲᱟᱜ ᱞᱮᱠᱟ ᱧᱮᱞᱚᱜ ᱠᱟᱱᱟ᱾ ᱛᱚ ᱚᱸᱰᱮᱧ ᱡᱚᱴᱮᱫ ᱮᱫᱟ᱾ ᱡᱚᱴᱮᱫ ᱠᱟᱛᱮ ᱱᱟᱥᱮᱱᱟᱜ ᱣᱮᱴ ᱛᱟᱵᱚᱱ ᱯᱮ᱾ ᱛᱚ ᱡᱚᱴᱮᱫ ᱠᱤᱫᱟᱹᱧ᱾ ᱛᱚ ᱱᱚᱰᱮ ᱟᱵᱚ ᱥᱤᱞᱮᱠᱴ ᱨᱮ ᱰᱤᱥᱴᱨᱤᱠ ᱥᱤᱞᱮᱠᱴ ᱢᱟᱵᱚᱱ᱾ ᱰᱤᱥᱴᱨᱤᱠ ᱤᱧ ᱥᱤᱞᱮᱠᱴ ᱮᱫᱟ ᱤᱧ ᱫᱚ᱾ ᱛᱟᱨᱯᱚᱨᱮ ᱞᱟᱛᱟᱨ ᱨᱮ ᱟᱵᱚ ᱵᱞᱚᱠ ᱵᱚᱱ ᱥᱤᱞᱮᱠᱴ ᱢᱟ᱾ ᱤᱧ ᱵᱞᱚᱠ ᱤᱧ ᱥᱤᱞᱮᱠᱴ ᱮᱫᱟ᱾ ᱛᱟᱨᱯᱚᱨᱮ ᱱᱚᱰᱮ ᱟᱵᱚ ᱢᱚᱣᱡᱟ ᱥᱤᱞᱮᱠᱴ ᱠᱤᱫᱟᱹᱧ᱾ ᱛᱚ ᱞᱟᱛᱟᱨ ᱨᱮ ᱟᱵᱚ ᱱᱚᱰᱮ ᱚᱯᱥᱮᱱ ᱨᱮᱵᱚᱱ ᱧᱮᱞᱮᱫ ᱠᱟᱱᱟ ᱥᱟᱨᱪ ᱵᱟᱭ ᱠᱷᱚᱛᱤᱭᱟᱱ, ᱢᱟᱱᱮ ᱱᱚᱰᱮ ᱫᱚ ᱠᱷᱚᱛᱤᱭᱟᱱ ᱱᱚᱢᱵᱚᱨ ᱞᱟᱜᱟᱜᱼᱟ, ᱵᱟᱠᱷᱟᱡ ᱥᱟᱨᱪ ᱵᱟᱭ ᱯᱞᱚᱴ, ᱢᱟᱱᱮ ᱫᱟᱜᱽ ᱱᱚᱢᱵᱚᱨ, ᱱᱚᱣᱟ ᱵᱟᱨᱭᱟ ᱛᱮᱜᱮ ᱟᱵᱚ ᱱᱚᱰᱮ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱟᱵᱚᱣᱟᱜ ᱨᱮᱠᱚᱨᱰ ᱢᱮᱱᱟᱜ ᱟᱠᱟᱫᱟ ᱥᱮ ᱵᱟᱝ ᱡᱟᱭᱜᱟ ᱨᱮᱱᱟᱜ ᱥᱮ ᱡᱩᱢᱤ ᱨᱮᱱᱟᱜ᱾ ᱛᱚ ᱤᱧ ᱫᱚ ᱠᱷᱚᱛᱤᱭᱟᱱ ᱱᱚᱢᱵᱚᱨ ᱛᱤᱧ ᱧᱮᱞ ᱮᱫᱟ, ᱠᱷᱚᱛᱤᱭᱟᱱ ᱱᱚᱢᱵᱚᱨ ᱤᱧ ᱮᱢᱟᱜ ᱠᱟᱱᱟ, ᱮᱢᱟᱫᱤᱧ᱾ ᱛᱟᱨᱯᱚᱨᱮ ᱞᱟᱛᱟᱨ ᱨᱮ ᱮᱱᱴᱟᱨ ᱠᱮᱯᱪᱟ, ᱚᱸᱰᱮ ᱠᱮᱯᱪᱟ ᱠᱳᱰ ᱞᱟᱜᱟᱜᱼᱟ᱾ ᱛᱚ ᱚᱸᱰᱮ ᱡᱚᱡᱚᱢ ᱛᱮ ᱯᱟᱥᱴᱟ ᱨᱮᱵᱚᱱ ᱧᱮᱞ ᱫᱟᱲᱮᱭᱟᱜ ᱠᱟᱱᱟ, ᱚᱞ ᱢᱮᱱᱟᱜ ᱟᱠᱟᱫᱟ᱾ ᱛᱚᱵᱚᱱ ᱴᱟᱭᱤᱯ ᱢᱟ᱾ ᱚᱞ ᱠᱤᱫᱟᱹᱧ᱾ ᱱᱤᱛᱚᱜ ᱵᱷᱤᱭᱩ ᱨᱮᱵᱚᱱ ᱡᱚᱴᱮᱫ ᱢᱟ᱾ ᱵᱷᱤᱭᱩ ᱨᱮ ᱡᱚᱴᱮᱫ ᱠᱟᱛᱮ ᱱᱚᱰᱮ ᱜᱟᱛᱮ ᱠᱚ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱡᱮ ᱚᱸᱰᱮ ᱡᱟᱭᱜᱟ ᱡᱩᱢᱤ ᱨᱮᱱᱟᱜ ᱨᱮᱠᱚᱨᱰ ᱦᱮᱡ ᱟᱠᱟᱱᱟ᱾ ᱛᱚ ᱚᱠᱚᱭᱟᱜ ᱢᱮᱱᱟᱜ ᱟᱠᱟᱫᱟ ᱵᱟᱹᱱᱩᱜ ᱟᱠᱟᱫᱟ, ᱴᱷᱤᱠ ᱜᱮᱭᱟ᱾ ᱛᱚ ᱱᱚᱰᱮ ᱫᱚ ᱚᱱᱠᱟ ᱞᱮᱠᱟᱨᱮ ᱤᱧ ᱫᱟᱫᱟᱣᱟᱜ ᱧᱩᱛᱩᱢ ᱜᱮ ᱢᱮᱱᱟᱜ ᱟᱠᱟᱫᱟ ᱜᱟᱛᱮ ᱠᱚ᱾ ᱛᱚ ᱱᱚᱣᱟ ᱫᱚ ᱵᱟᱹᱧ ᱩᱫᱩᱜ ᱮᱫᱟ ᱯᱩᱨᱟᱹ ᱫᱚ, ᱴᱷᱤᱠ ᱜᱮᱭᱟ᱾ ᱛᱚ ᱱᱚᱝᱠᱟ ᱠᱟᱛᱮ ᱟᱵᱚ ᱟᱵᱚᱣᱟᱜ ᱵᱚᱱ ᱧᱮᱞ ᱫᱟᱲᱮᱭᱟᱜᱼᱟ ᱡᱟᱭᱜᱟ ᱡᱩᱢᱤ ᱨᱮᱱᱟᱜ ᱨᱮᱠᱚᱨᱰ ᱢᱮᱱᱟᱜᱼᱟ ᱥᱮ ᱵᱟᱹᱱᱩᱜᱼᱟ᱾ ᱛᱚ ᱜᱟᱛᱮ ᱠᱚᱵᱚᱱ ᱵᱩᱡᱽ ᱫᱟᱲᱮᱭᱟᱫᱟ ᱥᱮᱵᱚᱱ ᱵᱟᱲᱟᱭ ᱫᱟᱲᱮᱭᱟᱫᱟ ᱪᱤᱠᱟ ᱞᱮᱠᱟᱛᱮ ᱳᱭᱮᱥᱴ ᱵᱮᱝᱜᱚᱞ ᱨᱮᱱᱟᱜ ᱫᱟᱜᱽ ᱱᱚᱢᱵᱚᱨ ᱟᱨ ᱠᱷᱚᱛᱤᱭᱟᱱ ᱱᱚᱢᱵᱚᱨ ᱛᱮ ᱟᱵᱚᱣᱟᱜ ᱡᱟᱭᱜᱟ ᱡᱩᱢᱤ ᱨᱮᱱᱟᱜ ᱨᱮᱠᱚᱨᱰ ᱵᱚᱱ ᱧᱮᱞ ᱫᱟᱲᱮᱭᱟᱜᱼᱟ ᱥᱮᱵᱚᱱ ᱵᱟᱲᱟᱭ ᱫᱟᱲᱮᱭᱟᱜᱼᱟ᱾ ᱟᱨ ᱡᱟᱦᱟᱸᱭ ᱡᱩᱫᱤ ᱵᱟᱯᱮ ᱵᱩᱡᱽ ᱫᱟᱲᱮᱭᱟᱫᱟ ᱥᱮ ᱵᱟᱯᱮ ᱵᱟᱲᱟᱭ ᱫᱟᱲᱮᱭᱟᱫᱟ, ᱛᱚ ᱞᱟᱛᱟᱨ ᱨᱮ ᱠᱚᱢᱮᱱᱴ ᱛᱟᱵᱚᱱ ᱯᱮ᱾ ᱟᱨ ᱡᱩᱫᱤ ᱵᱚᱱ ᱠᱩᱥᱤᱭᱟᱜ ᱠᱷᱟᱡ ᱞᱟᱭᱤᱠ ᱢᱟᱵᱚᱱ, ᱟᱨ ᱱᱟᱣᱟ ᱠᱷᱟᱡ ᱫᱚ ᱥᱟᱵᱥᱠᱨᱟᱭᱤᱵ ᱠᱟᱜ ᱢᱟᱯᱮ, ᱟᱨ ᱡᱚᱛᱚ ᱠᱷᱚᱡ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱦᱚᱸ ᱡᱚᱴᱮᱫ ᱛᱚᱨᱟᱭ ᱯᱮ᱾